ᱟᱹᱞᱤᱧ ᱫᱚ ᱱᱟᱜ ᱠᱟᱹᱱᱦᱩᱪᱚᱨᱚᱱ ᱴᱩᱰᱩ, ᱟᱨ ᱛᱮᱦᱮᱧ ᱱᱟᱜ ᱱᱚᱣᱟ ᱢᱚᱭᱩᱨᱵᱷᱚᱸᱡᱽ ᱞᱳᱠᱥᱚᱵᱷᱟ ᱟᱥᱚᱱ ᱞᱟᱹᱜᱤᱫ ᱱᱚᱢᱤᱱᱮᱥᱚᱱ ᱤᱧ ᱥᱟᱵᱢᱤᱴ ᱠᱮᱜᱼᱟ᱾ ᱟᱨ ᱟᱵᱚᱣᱟᱜ ᱱᱚᱣᱟ ᱠᱚᱱᱴᱮᱥᱴ ᱨᱮᱭᱟᱜ ᱢᱮᱱ ᱩᱫᱽᱫᱮᱥᱥᱚ ᱦᱩᱭᱩᱜ ᱠᱟᱱᱟ, ᱱᱚᱰᱮ ᱠᱷᱚᱱ ᱟᱵᱚ ᱡᱟᱦᱟᱸ ᱫᱩᱨᱵᱚᱞ ᱱᱮᱛᱨᱤᱛᱵᱚ ᱢᱮᱱᱟᱜᱼᱟ, ᱚᱱᱟ ᱵᱚ ᱦᱟᱴᱟᱣᱟ ᱟᱨ ᱢᱚᱭᱩᱨᱵᱷᱚᱸᱡᱽ ᱨᱮᱭᱟᱜ ᱥᱚᱨᱵᱟᱝᱜᱤᱱ ᱩᱱᱱᱚᱛᱤ ᱞᱟᱹᱜᱤᱫ ᱛᱮ ᱟᱵᱚ ᱢᱟᱱᱮ ᱥᱩᱫᱨᱩᱰᱷᱚ ᱱᱮᱛᱨᱤᱛᱵᱚ ᱵᱚ ᱮᱢᱟ ᱠᱚᱣᱟ᱾ ᱟᱨ ᱟᱵᱚ ᱱᱤᱛᱚᱜ ᱡᱟᱦᱟᱸ ᱜᱮ ᱧᱮᱞᱚᱜ ᱠᱟᱱᱟ, ᱟᱵᱚᱨᱮᱱ ᱦᱚᱲ ᱠᱚ ᱡᱟᱦᱟᱸ ᱞᱮᱠᱟ ᱴᱷᱤᱠ ᱩᱱᱱᱚᱛᱤ ᱨᱮᱭᱟᱜ ᱞᱟᱵᱷ ᱵᱟᱠᱚ ᱧᱟᱢᱮᱜᱼᱟ, ᱚᱱᱟ ᱠᱚᱵᱚ ᱴᱷᱟᱹᱣᱠᱟᱹᱭᱟ᱾ ᱟᱨ ᱜᱚᱢᱠᱮ, ᱟᱜᱟᱢ ᱫᱟᱨᱟᱢ ᱫᱤᱱ ᱨᱮ ᱫᱟᱲᱮ ᱞᱮᱱᱠᱷᱟᱱ ᱪᱮᱫ ᱞᱮᱠᱟᱱᱟᱜ ᱵᱤᱱ ᱠᱟᱹᱢᱤᱭᱟ? ᱱᱚᱣᱟ ᱠᱚ ᱪᱷᱳᱴᱳ ᱠᱷᱟᱴᱳ ᱤᱭᱟᱹ ᱵᱤᱱ ᱫᱚᱦᱚᱭᱟ᱾ ᱟᱵᱚ ᱫᱚ ᱱᱟᱜ ᱱᱚᱣᱟ ᱟᱥᱟ ᱵᱷᱚᱨᱥᱟ ᱯᱟᱨᱴᱤ ᱠᱷᱚᱱᱟᱜ ᱵᱚ ᱛᱤᱸᱜᱩ ᱟᱠᱟᱱᱟ᱾ ᱟᱫᱚ ᱱᱟᱜ ᱡᱮᱦᱮᱛᱩ ᱨᱮᱡᱤᱥᱴᱨᱮᱥᱚᱱ ᱵᱟᱭ ᱠᱚᱢᱯᱞᱤᱴ ᱫᱟᱲᱮᱭᱟᱫᱟ, ᱚᱱᱟ ᱠᱷᱟᱹᱛᱤᱨ ᱱᱟᱜ ᱤᱱᱰᱤᱯᱮᱱᱰᱮᱱᱴ ᱦᱤᱥᱟᱹᱵ ᱵᱚ ᱠᱚᱱᱴᱮᱥᱴ ᱮᱜᱼᱟ᱾ ᱟᱨ ᱡᱩᱫᱤ ᱵᱚ ᱫᱟᱲᱮ ᱞᱮᱱᱠᱷᱟᱱ ᱫᱚ ᱯᱨᱚᱛᱷᱚᱢ ᱟᱵᱚ ᱱᱚᱰᱮ ᱧᱮᱞᱚᱜᱚᱜᱼᱟ ᱡᱮ ᱱᱚᱰᱮ ᱡᱟᱦᱟᱸ ᱜᱮ ᱚᱥᱩᱵᱤᱫᱷᱟ ᱢᱮᱱᱟᱜᱼᱟ, ᱯᱨᱚᱛᱷᱚᱢ ᱦᱩᱭᱩᱜ ᱠᱟᱱᱟ ᱟᱵᱚᱣᱟᱜ ᱦᱮᱞᱛᱷ ᱠᱮᱭᱟᱨ᱾ ᱦᱮᱞᱛᱷ ᱠᱮᱭᱟᱨ ᱪᱮᱛᱟᱱ ᱨᱮ ᱫᱷᱮᱭᱟᱱ ᱮᱢᱚᱜᱚᱜᱼᱟ᱾ ᱛᱟᱨᱯᱚᱨᱮ ᱱᱚᱰᱮᱱ ᱠᱚ ᱦᱚᱲ ᱡᱮᱢᱚᱱ ᱵᱮᱥ ᱞᱮᱠᱟᱛᱮ ᱥᱤᱠᱷᱱᱟᱹᱛᱚᱜᱼᱟ, ᱚᱱᱟ ᱠᱷᱟᱹᱛᱤᱨ ᱛᱮ ᱡᱟᱦᱟᱸ ᱥᱤᱠᱠᱷᱟ ᱵᱮᱵᱚᱥᱛᱷᱟ ᱢᱮᱱᱟᱜᱼᱟ, ᱚᱱᱟᱨᱮ ᱫᱩᱨᱩᱥᱛ ᱠᱚ ᱟᱹᱜᱩᱭᱟ᱾ ᱟᱨ ᱡᱟᱦᱟᱸ ᱠᱚᱨᱮ ᱜᱮ ᱮᱴᱟᱜᱟᱜ ᱥᱩᱵᱤᱫᱷᱟ ᱢᱮᱱᱟᱜᱼᱟ, ᱵᱮᱥᱤᱠ ᱱᱤᱰᱥ ᱦᱚᱲ ᱠᱚ ᱵᱟᱠᱚ ᱧᱟᱢᱮᱫᱼᱟ ᱛᱟᱵᱚ, ᱵᱮᱥᱤᱠ ᱱᱤᱰᱥ ᱱᱤᱛᱚᱜ ᱦᱚᱸ ᱫᱷᱟᱹᱨᱤᱡ ᱠᱚ ᱵᱚᱧᱪᱤᱛᱚ ᱟᱠᱟᱱ ᱜᱮᱭᱟ᱾ ᱡᱟᱦᱟᱸ ᱞᱮᱠᱟ ᱦᱩᱭᱱᱟ, ᱧᱩ ᱫᱟᱜ ᱵᱟᱠᱚ ᱧᱟᱢᱮᱫᱼᱟ, ᱚᱠᱟᱨᱮ ᱨᱳᱰ ᱠᱟᱱᱮᱠᱥᱚᱱ ᱵᱟᱭ ᱦᱩᱭᱩᱜ ᱠᱟᱱᱟ, ᱡᱟᱦᱟᱸ ᱴᱷᱮᱱ ᱟᱢᱵᱩᱞᱮᱱᱥ ᱠᱚ ᱵᱟᱭ ᱥᱮᱴᱮᱨ ᱫᱟᱲᱮᱭᱟᱜ ᱠᱟᱱᱟ᱾ ᱱᱤᱛᱚᱜ ᱦᱚᱸ ᱱᱚᱝᱠᱟ ᱥᱟᱫᱷᱤᱱ ᱮᱱ ᱯᱚᱨᱮ ᱵᱷᱟᱨᱚᱛ ᱵᱚᱨᱥᱚ ᱡᱟᱦᱟᱸ ᱟᱵᱚ ᱯᱷᱩᱨᱜᱟᱹᱞ ᱮᱱ ᱯᱚᱨᱮ 76 ᱵᱚᱨᱥᱚ ᱯᱩᱨᱟᱹᱣ ᱮᱱᱟ, ᱱᱤᱛᱚᱜ ᱦᱚᱸ ᱟᱹᱰᱤᱜᱟᱱ ᱟᱹᱛᱩ ᱟᱵᱚ ᱱᱚᱣᱟ ᱡᱟᱦᱟᱸ ᱜᱮ ᱩᱱᱱᱚᱛᱤ ᱨᱮᱭᱟᱜ ᱱᱚᱣᱟ ᱥᱤᱵᱤᱞ ᱵᱟᱠᱚ ᱪᱟᱠᱷᱟ ᱟᱠᱟᱫ ᱱᱤᱛᱚᱜ ᱦᱚᱸ᱾ ᱟᱨ ᱧᱮᱞᱟᱵᱚ ᱡᱟᱦᱟᱸ ᱜᱮ ᱡᱚᱛᱚ ᱠᱷᱚᱱ ᱵᱮᱠᱣᱟᱨᱰ ᱮᱨᱤᱭᱟ ᱢᱮᱱᱟᱜᱼᱟ, ᱯᱨᱚᱛᱷᱚᱢ ᱚᱸᱰᱮ ᱠᱷᱚᱱ ᱟᱵᱚ ᱠᱟᱹᱢᱤ ᱵᱚ ᱮᱦᱚᱵᱟ᱾ ᱟᱨ ᱱᱤᱭᱟᱹ ᱵᱷᱳᱴ ᱨᱮ ᱟᱵᱚᱨᱮᱱ ᱦᱚᱲ ᱵᱚ ᱥᱚᱪᱮᱛ ᱠᱚᱣᱟ ᱡᱮ ᱵᱷᱳᱴᱟᱜ ᱫᱟᱲᱮ ᱫᱚ ᱪᱮᱫ ᱠᱟᱱᱟ, ᱟᱨ ᱵᱷᱳᱴ ᱫᱟᱲᱮ ᱟᱵᱚ ᱡᱩᱫᱤ ᱴᱷᱤᱠ ᱛᱮᱵᱚ ᱟᱵᱚ ᱵᱚ ᱵᱮᱵᱷᱟᱨᱟ, ᱮᱱᱠᱷᱟᱱ ᱫᱚ ᱱᱚᱣᱟ ᱡᱟᱦᱟᱸ ᱰᱮᱢᱳᱠᱨᱮᱥᱤ ᱢᱮᱱᱟᱜᱼᱟ, ᱡᱟᱦᱟᱸ ᱡᱮ ᱜᱚᱬᱚᱛᱚᱱᱛᱨᱚ ᱢᱮᱱᱟᱜᱼᱟ, ᱞᱳᱠᱛᱚᱱᱛᱨᱚ ᱡᱟᱦᱟᱸ ᱢᱮᱱᱟᱜᱼᱟ, ᱞᱳᱠᱛᱚᱱᱛᱨᱚ ᱨᱮᱭᱟᱜ ᱞᱟᱵᱷ ᱡᱟᱦᱟᱸ ᱟᱵᱚ ᱥᱚᱝᱵᱤᱫᱷᱟᱱ ᱨᱮ ᱮᱢ ᱟᱠᱟᱫ ᱵᱚᱱᱟᱭ, ᱚᱱᱟ ᱟᱵᱚ ᱵᱚ ᱧᱟᱢ ᱫᱟᱲᱮᱭᱟᱜᱼᱟ ᱟᱨ ᱚᱱᱟ ᱟᱵᱚ ᱵᱚ ᱩᱯᱚᱵᱷᱳᱜᱽ ᱫᱟᱲᱮᱭᱟᱜᱼᱟ᱾ ᱟᱹᱵᱤᱱ ᱡᱟᱦᱟᱸ ᱡᱟᱭᱜᱟ ᱠᱷᱚᱱ ᱵᱤᱱ ᱦᱮᱡ ᱟᱠᱟᱱᱟ, ᱢᱮᱱᱫᱚ ᱨᱟᱭᱨᱚᱝᱯᱩᱨ ᱥᱚᱵ ᱰᱤᱵᱷᱤᱡᱚᱱ ᱠᱷᱚᱱ ᱵᱤᱱ ᱦᱮᱡ ᱟᱠᱟᱱ ᱛᱟᱦᱮᱸᱫ, ᱛᱮᱦᱮᱧ ᱨᱟᱭᱨᱚᱝᱯᱩᱨ ᱮᱨᱤᱭᱟ ᱨᱮ ᱡᱟᱦᱟᱸ ᱠᱟᱛᱷᱟ ᱵᱚᱱ ᱢᱮᱱᱟ, ᱢᱮᱱᱫᱚ ᱢᱚᱭᱩᱨᱵᱷᱚᱸᱡᱽ ᱫᱤᱥᱚᱢ ᱨᱮ ᱛᱮᱦᱮᱧ ᱜᱩᱨᱩ ᱜᱚᱢᱠᱮᱭᱟᱜ ᱠᱟᱛᱷᱟ, ᱢᱮᱱᱫᱚ ᱚᱞ ᱪᱤᱠᱤ ᱪᱮᱛᱟᱱ ᱨᱮ ᱚᱠᱟ ᱞᱮᱠᱟᱱᱟᱜ ᱩᱭᱦᱟᱹᱨ ᱵᱷᱟᱵᱽᱱᱟ ᱵᱤᱱ ᱫᱚᱦᱚ ᱟᱠᱟᱫᱟ? ᱚᱞ ᱪᱤᱠᱤ ᱪᱮᱛᱟᱱ ᱨᱮᱫᱚ ᱟᱵᱚᱣᱟᱜ ᱯᱨᱚᱛᱷᱚᱢ ᱦᱩᱭᱩᱜ ᱠᱟᱱᱟ ᱱᱤᱛᱚᱜ ᱱᱚᱣᱟ ᱯᱚᱧᱪᱚᱢ ᱥᱨᱮᱬᱤ ᱫᱷᱟᱹᱨᱤᱡ ᱱᱟᱦᱟᱜ ᱱᱤᱛᱚᱜ ᱠᱚ ᱯᱟᱲᱦᱟᱜ ᱠᱟᱱᱟ ᱟᱨ 12 ᱠᱞᱟᱥ ᱠᱷᱚᱱ ᱦᱟᱱᱛᱮ ᱢᱟᱲᱟᱝ ᱠᱚ ᱯᱟᱲᱦᱟᱜ ᱠᱟᱱᱟ, ᱠᱤᱱᱛᱩ ᱛᱟᱞᱟᱨᱮ ᱢᱤᱫᱴᱟᱝ ᱢᱤᱥᱤᱝ ᱜᱮᱯ ᱢᱮᱱᱟᱜᱼᱟ, ᱡᱟᱦᱟᱸ 6 ᱠᱞᱟᱥ ᱠᱷᱚᱱ ᱟᱨ 12 ᱠᱞᱟᱥ ᱫᱷᱟᱹᱨᱤᱡ ᱡᱟᱦᱟᱸ ᱢᱮᱱᱟᱜᱼᱟ, ᱚᱱᱟ ᱱᱚᱰᱮ ᱛᱩᱨᱚᱱᱛ ᱚᱱᱟ ᱵᱚ ᱞᱟᱹᱜᱩ ᱦᱚᱪᱚ ᱠᱚᱣᱟ᱾ ᱱᱚᱰᱮ ᱥᱚᱨᱠᱟᱨ ᱴᱷᱮᱱ ᱟᱵᱚ ᱚᱱᱟ ᱫᱟᱵᱟᱣ ᱵᱚ ᱨᱟᱠᱟᱵᱟ, ᱚᱱᱟ ᱥᱚᱝᱵᱤᱫᱷᱟᱱ ᱨᱮᱭᱟᱜ ᱚᱱᱟ ᱫᱚ ᱵᱮᱵᱚᱥᱛᱷᱟ ᱠᱟᱱᱟ, ᱚᱱᱟ ᱪᱮᱫᱟᱜ ᱱᱤᱛᱚᱜ ᱫᱷᱟᱹᱨᱤᱡ ᱵᱟᱠᱚ ᱞᱟᱹᱜᱩ ᱟᱠᱟᱫᱼᱟ? ᱟᱵᱚᱨᱮᱱ ᱦᱚᱲ ᱠᱚ, ᱟᱵᱚᱨᱮᱱ ᱱᱤᱛᱚᱜ ᱱᱮᱛᱟ ᱠᱚ ᱚᱱᱟ ᱵᱤᱵᱷᱟᱜᱽ ᱨᱮ ᱛᱟᱦᱮᱱ ᱥᱚᱛᱛᱮ ᱟᱵᱚ ᱱᱤᱛᱚᱜ ᱫᱷᱟᱹᱨᱤᱡ ᱪᱮᱫ ᱞᱟᱹᱜᱤᱫ ᱵᱟᱭ ᱪᱟᱹᱞᱩ ᱟᱠᱟᱱᱟ, ᱚᱱᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱚ ᱟᱵᱚ ᱯᱨᱚᱛᱷᱚᱢ ᱚᱱᱟ ᱵᱚ ᱤᱭᱟᱹᱭᱟ ᱡᱮ ᱟᱵᱚ ᱚᱱᱟ ᱚᱞ ᱪᱤᱠᱤᱛᱮ ᱚᱱᱟ 6 ᱠᱞᱟᱥ ᱠᱷᱚᱱ 12 ᱠᱞᱟᱥ ᱫᱷᱟᱹᱨᱤᱡ ᱡᱟᱦᱟᱸ ᱞᱮᱠᱟ ᱯᱟᱲᱦᱟᱣ ᱮᱦᱚᱵᱚᱜᱼᱟ, ᱚᱱᱟ ᱟᱵᱚ ᱠᱩᱨᱩᱢᱩᱴᱩᱭᱟᱵᱚᱱ᱾